ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟ ᱥᱚᱨᱮᱱ᱾ ᱟᱨ ᱛᱮᱦᱮᱧᱟᱜ ᱵᱨᱮᱠᱤᱝ ᱱᱤᱭᱩᱡᱽ ᱵᱚᱱ ᱧᱮᱞᱟ᱾ ᱟᱨᱮ ᱵᱟᱯ ᱨᱮ, ᱪᱤᱞᱤ ᱯᱩᱥᱤᱭᱟ? ᱯᱩᱥᱤ ᱫᱚ ᱵᱟᱝ ᱠᱟᱱᱟ, ᱱᱩᱭ ᱢᱤᱫᱴᱟᱝ ᱟᱹᱰᱤᱭᱟᱹ ᱨᱩᱸᱰᱟᱹ ᱠᱟᱱᱟᱭ᱾ ᱦᱚ ᱜᱟᱛᱮ ᱠᱚ, ᱱᱩᱭ ᱨᱩᱸᱰᱟᱹ ᱫᱚ ᱛᱮᱦᱮᱧ ᱟᱞᱮ ᱟᱹᱛᱩ ᱨᱮᱞᱮ ᱜᱚᱡ ᱟᱠᱟᱫᱮᱭᱟ ᱜᱚᱢᱦᱟ ᱵᱟᱥᱠᱮ ᱥᱮᱛᱟᱜ ᱯᱟᱭᱟᱨ ᱨᱮ᱾ ᱟᱨ ᱧᱮᱞᱮᱫ ᱠᱚᱣᱟ ᱯᱮ, ᱴᱷᱮᱸᱜᱟ ᱠᱚ ᱥᱟᱵ ᱠᱟᱛᱮᱱ, ᱢᱟᱨᱟᱝ ᱢᱟᱨᱟᱝ ᱴᱷᱮᱸᱜᱟ ᱠᱚ ᱥᱟᱵ ᱠᱟᱛᱮᱱ, ᱵᱟᱹᱵᱩ ᱜᱤᱫᱽᱨᱟᱹ, ᱵᱤᱴᱤ ᱜᱤᱫᱽᱨᱟᱹ ᱠᱚ, ᱥᱟᱱᱟᱢ ᱟᱹᱛᱩ ᱦᱚᱲ ᱢᱮᱥᱟ ᱠᱟᱛᱮ ᱱᱩᱭ ᱨᱩᱸᱰᱟᱹ ᱫᱚ ᱛᱮᱦᱮᱧ ᱞᱮ ᱴᱟᱣᱩᱥ ᱠᱟᱫᱮᱭᱟ, ᱢᱮᱱᱫᱚ ᱞᱮ ᱜᱚᱡ ᱟᱠᱟᱫᱮᱭᱟ᱾ ᱟᱨ ᱱᱩᱭ ᱫᱚ ᱟᱹᱰᱤᱜᱟᱱ ᱥᱤᱢᱮ ᱡᱚᱢ ᱞᱮᱫ ᱠᱚᱣᱟ, ᱟᱞᱮ ᱟᱹᱛᱩ ᱨᱮᱱ ᱟᱹᱰᱤᱜᱟᱱ ᱥᱤᱢᱮ ᱡᱚᱢ ᱞᱮᱫ ᱠᱚᱣᱟ, ᱥᱟᱶᱛᱮ ᱟᱞᱮ ᱢᱤᱫᱴᱟᱝ ᱥᱤᱢ ᱮᱸᱜᱟ ᱦᱚᱸ ᱡᱚᱢ ᱞᱮᱫᱮᱭᱟ᱾ ᱚᱱᱟ ᱠᱷᱟᱹᱛᱤᱨ ᱱᱩᱭ ᱫᱚ ᱨᱟᱹᱜᱤ ᱛᱮᱞᱮ ᱴᱟᱣᱩᱥ ᱟᱠᱟᱫᱮᱭᱟ᱾ ᱟᱨ ᱜᱟᱛᱮ ᱠᱚ, ᱛᱮᱦᱮᱧ ᱫᱚ ᱱᱩᱭ ᱫᱚ ᱵᱮᱥ ᱞᱮᱠᱟ ᱠᱚᱦᱨᱟ ᱠᱟᱛᱮᱱ, ᱢᱮᱱᱫᱚ ᱵᱷᱟᱡᱟ ᱠᱟᱛᱮᱱ, ᱵᱚᱲᱚᱡ ᱟᱲᱤ ᱥᱟᱞᱟᱜ ᱞᱮ ᱪᱟᱠᱷᱱᱟᱭᱮᱭᱟ᱾ ᱟᱨ ᱱᱩᱭ ᱫᱚ ᱯᱩᱥᱤ ᱫᱚ ᱵᱟᱝ ᱠᱟᱱᱟ, ᱵᱟᱠᱷᱟᱱ ᱠᱚᱢᱮᱱᱴ ᱥᱮᱠᱥᱚᱱ ᱨᱮᱯᱮ ᱞᱟᱹᱭᱟ ᱯᱩᱥᱤ ᱠᱟᱱᱟᱭ᱾ ᱱᱩᱭ ᱫᱚ ᱮᱠᱪᱩᱭᱮᱞᱤ ᱨᱩᱸᱰᱟᱹ ᱠᱟᱱᱟᱭ᱾ ᱟᱨᱦᱚᱸ ᱢᱮᱱᱟᱜ ᱠᱚᱜᱮᱭᱟ, ᱫᱮᱞᱟ ᱵᱚᱱ ᱟᱸᱡᱚᱢᱟ ᱛᱚᱵᱮ᱾ ᱥᱟᱦᱮᱫᱮᱫ ᱜᱮᱭᱟᱭ ᱭᱟ᱾ ᱮᱸᱜᱟ ᱦᱚᱸ ᱢᱮᱱᱟᱭᱟ, ᱮᱸᱜᱟ ᱦᱚᱸ ᱢᱮᱱᱟᱜ ᱠᱚᱣᱟ᱾ ᱟᱯᱮ ᱯᱮ ᱞᱟᱹᱭᱟ ᱱᱩᱭ ᱥᱩᱢᱩᱝ ᱜᱮᱭᱟ, ᱦᱟᱱᱟ ᱫᱷᱟᱣ ᱟᱹᱰᱤᱭᱟᱹᱢ ᱜᱚᱡ ᱞᱮᱫᱮᱭᱟ, ᱱᱩᱭ ᱦᱚᱸ ᱟᱹᱰᱤᱭᱟᱹ ᱜᱮᱭᱟ, ᱮᱸᱜᱟ ᱦᱚᱸ ᱢᱮᱱᱟᱜ ᱠᱚᱣᱟ᱾ ᱟᱹᱪᱩᱨᱚᱢ, ᱟᱹᱪᱩᱨᱚᱢ ᱥᱮ, ᱟᱹᱪᱩᱨᱚᱢ᱾ ᱱᱚᱛᱮ ᱦᱚᱸ, ᱱᱚᱛᱮ ᱦᱚᱸ᱾ ᱟᱫᱚ ᱨᱩᱸᱰᱟᱹ ᱥᱟᱞᱟᱜ ᱜᱮ ᱜᱩᱲᱜᱩᱲᱟᱹᱜ ᱠᱟᱱᱟ᱾